ᱯᱩᱭᱞᱩ ᱨᱮ ᱡᱚᱛᱚ ᱠᱚᱜᱮ ᱡᱚᱦᱟᱨ, ᱤᱧ ᱜᱮ ᱨᱟᱢᱫᱟᱥ, ᱨᱟᱢᱫᱟᱥ ᱪᱮᱱᱮᱞ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱞᱮ ᱥᱮᱱᱚᱜ ᱠᱟᱱᱟ ᱱᱟᱦᱟᱜ ᱯᱤᱠᱱᱤᱠ, ᱛᱚ ᱚᱰᱚᱠ ᱠᱟᱱᱟᱞᱮ ᱫᱤᱜᱷᱟ ᱥᱮᱫ, ᱱᱤᱭᱩ ᱫᱤᱜᱷᱟ᱾ ᱛᱚ ᱱᱚᱛᱮ ᱨᱮ ᱢᱮᱱᱟᱜ ᱠᱚᱣᱟ ᱤᱧ ᱨᱮᱱ ᱡᱚᱴᱟᱣ ᱠᱚ᱾ ᱛᱚ ᱱᱩᱠᱩ ᱯᱮ ᱧᱮᱞᱮᱫ ᱠᱚᱣᱟ, ᱱᱚᱣᱟ ᱠᱚᱨᱮ ᱠᱚ ᱛᱤᱸᱜᱩ ᱟᱠᱟᱱᱟ, ᱱᱩᱭ ᱫᱟᱫᱟ᱾ ᱟᱨ ᱱᱚᱛᱮ ᱨᱮ ᱢᱮᱱᱟᱜ ᱠᱚᱣᱟ, ᱟᱨ ᱱᱚᱛᱮ ᱨᱮ ᱵᱚᱥ ᱢᱮᱱᱟᱜᱼᱟ, ᱫᱟᱥ ᱚᱲᱚᱝᱠᱟᱨ᱾ ᱪᱮᱱᱮᱞ ᱥᱟᱵᱥᱠᱨᱟᱭᱤᱵ ᱯᱮ, ᱪᱮᱱᱮᱞ ᱥᱟᱵᱥᱠᱨᱟᱭᱤᱵ ᱯᱮ, ᱪᱮᱱᱮᱞ ᱥᱟᱵᱥᱠᱨᱟᱭᱤᱵ ᱯᱮ᱾ ᱴᱷᱤᱠ, ᱴᱷᱤᱠ᱾ ᱟᱨ ᱜᱮ ᱱᱟᱣᱟ ᱱᱟᱣᱟ ᱵᱷᱤᱰᱤᱭᱳ ᱧᱮᱞ ᱞᱮᱠᱷᱟᱱ ᱪᱮᱱᱮᱞ ᱥᱟᱵᱥᱠᱨᱟᱭᱤᱵ ᱯᱮ᱾ ᱟᱨ ᱴᱷᱤᱠ ᱜᱮᱭᱟ, ᱛᱚᱵᱮ ᱧᱟᱯᱟᱢ ᱠᱟᱱᱟ ᱵᱚᱱ ᱳᱭᱮᱥᱴ ᱵᱮᱝᱜᱚᱞ ᱨᱮ, ᱴᱷᱤᱠ ᱜᱮᱭᱟ᱾ ᱪᱚᱞᱚ᱾ ᱯᱷᱟᱭᱱᱟᱞᱤ ᱜᱟᱭᱥ, ᱱᱤᱛᱚᱜ ᱵᱚᱥ ᱨᱮᱞᱮ ᱫᱮᱡ ᱟᱠᱟᱱᱟ ᱟᱨ ᱱᱚᱛᱮ ᱨᱮ ᱢᱮᱱᱟᱜ ᱠᱚᱣᱟ᱾ ᱪᱮᱫ ᱞᱮᱠᱟ? देख सकते हैं, ये जाने माने खिलाड़ी है, यहाँ उड़ीसा झारखंड का जाने माने खिलाड़ी देख सकते हैं। ᱵᱮᱥ ᱜᱮ? ᱴᱷᱤᱠ, ᱴᱷᱤᱠ᱾ ᱛᱚ, ᱚᱱᱟ ᱜᱮ ᱦᱟᱸᱜ᱾ ᱵᱟᱵᱚ ᱡᱟᱹᱯᱤᱫᱟ, ᱯᱩᱨᱟᱹ ᱮᱱᱡᱚᱭ ᱨᱮᱵᱚᱱ ᱛᱟᱦᱮᱱᱟ, ᱯᱷᱩᱞ ᱮᱱᱡᱚᱭ᱾ ᱯᱷᱟᱭᱱᱟᱞᱤ ᱜᱟᱭᱥ, ᱱᱤᱛᱚᱜ ᱱᱟᱦᱟᱜ ᱞᱮ ᱥᱮᱴᱮᱨ ᱠᱟᱱᱟ ᱳᱭᱮᱥᱴ ᱵᱮᱝᱜᱚᱞ, ᱢᱚᱱᱫᱚᱨᱢᱚᱱᱤ᱾ ᱛᱚ ᱫᱤᱜᱷᱟ ᱠᱷᱚᱱ ᱱᱚᱰᱮ ᱞᱮ ᱯᱟᱨᱚᱢᱮᱱᱟ ᱱᱟᱦᱟᱜ᱾ ᱟᱨ ᱱᱚᱛᱮ ᱨᱮᱞᱮ ᱢᱮᱱᱟᱜ ᱞᱮᱭᱟ ᱱᱟᱦᱟᱜ, ᱟᱞᱮ ᱵᱚᱥ ᱚᱱᱟ ᱠᱚᱨᱮ ᱛᱤᱸᱜᱩ ᱠᱟᱱᱟ ᱯᱩᱨᱟᱹ ᱱᱟᱦᱟᱜ᱾ ᱛᱚ ᱧᱮᱞᱮᱫ ᱜᱮᱭᱟ ᱯᱮ᱾ ᱛᱚ ᱫᱟᱫᱟ, ᱨᱚᱲ ᱧᱚᱜ ᱢᱮ ᱠᱟᱹᱴᱤᱡ᱾ ᱪᱮᱫ ᱞᱮᱠᱟᱢ ᱵᱩᱡᱷᱟᱹᱣ ᱠᱮᱫᱟ? ᱯᱷᱟᱥᱴ ᱴᱟᱭᱤᱢ ᱦᱮᱡ ᱦᱩᱭᱩᱜ ᱠᱟᱱᱟ ᱫᱤᱜᱷᱟ ᱛᱮ᱾ ᱯᱷᱟᱥᱴ ᱴᱟᱭᱤᱢ ᱡᱟᱨᱱᱤ᱾ ᱢᱚᱱᱫᱚᱨᱢᱚᱱᱤ᱾ ᱡᱟᱨᱱᱤ ᱫᱟᱫᱟ, ᱫᱚᱦᱲᱟ ᱢᱟ 4ᱴᱟ ᱯᱚᱨᱮ ᱢᱟ ᱮᱥᱤ ᱜᱮ ᱵᱟᱠᱚ ᱪᱟᱹᱞᱩ ᱞᱮ᱾ ᱟᱹᱰᱤ ᱤᱭᱟᱹ ᱵᱩᱡᱷᱟᱹᱣ ᱮᱱᱟ᱾ ᱛᱚ ᱚᱱᱮ ᱚᱱᱠᱟ ᱱᱟᱦᱟᱜ ᱯᱟᱹᱪᱷᱞᱟᱹ ᱥᱮᱫ ᱨᱮ ᱱᱚᱰᱮ ᱠᱚ ᱢᱮᱱᱟᱜ ᱠᱚᱣᱟ ᱟᱨ ᱵᱚᱥ ᱚᱱᱛᱮ ᱨᱮ ᱛᱤᱸᱜᱩ ᱠᱟᱫᱟ᱾ ᱛᱚ ᱪᱚᱞᱚ ᱥᱮᱱᱚᱜ᱾ ᱛᱚ ᱱᱚᱰᱮ ᱜᱮᱞᱮ ᱛᱟᱲᱟᱢ ᱟᱠᱟᱱᱟ ᱦᱟᱸᱜ, ᱚᱱᱛᱮ ᱨᱮ ᱱᱩᱠᱩ ᱠᱚ ᱢᱮᱱᱟᱜ ᱠᱚᱣᱟ᱾ ᱛᱚ ᱩᱴᱷᱟᱹᱜ ᱠᱟᱱᱟᱞᱮ ᱚᱱᱛᱮ ᱵᱤᱪ ᱥᱮᱫ᱾ ᱚᱱᱟ ᱠᱚᱨᱮ ᱵᱤᱞᱰᱤᱝ ᱚᱲᱟᱜ ᱠᱚᱯᱮ ᱧᱮᱞᱮᱫ ᱜᱮᱭᱟ, ᱛᱤᱱᱟᱹᱜ ᱪᱮᱦᱨᱟ ᱧᱮᱞᱚᱜ ᱠᱟᱱᱟ᱾ ᱛᱚ ᱯᱷᱟᱥᱴ ᱴᱟᱭᱤᱢ ᱦᱮᱡ ᱦᱩᱭᱩᱜ ᱠᱟᱱᱟ ᱱᱚᱛᱮ ᱱᱟᱦᱟᱜ᱾ ᱠᱮᱞᱟᱥ ᱨᱮ ᱮᱰ ᱵᱟᱲᱟ ᱧᱚᱜ ᱠᱟᱜ ᱢᱚᱫᱚᱨᱢᱩᱱᱤ ᱵᱤᱪ ᱞᱮ ᱦᱮᱡ ᱟᱠᱟᱱᱟ ᱱᱟᱦᱟᱜ, ᱥᱤ ᱵᱤᱪ᱾ ᱛᱚ ᱱᱚᱣᱟ ᱠᱚᱨᱮ ᱢᱟᱱᱮ ᱛᱤᱸᱜᱩ ᱵᱟᱲᱟ ᱠᱟᱱᱟᱞᱮ᱾ ᱛᱚ ᱧᱮᱞᱮᱫ ᱜᱮᱭᱟ ᱯᱮ ᱚᱱᱟ ᱡᱟᱭᱜᱟ ᱠᱚ ᱞᱳᱠᱮᱥᱚᱱ ᱠᱚ ᱪᱮᱫ ᱞᱮᱠᱟ ᱧᱮᱞᱚᱜ ᱠᱟᱱᱟ᱾ ᱟᱨ ᱱᱚᱣᱟ ᱠᱚᱨᱮ ᱟᱹᱰᱤ ᱥᱟᱸᱜᱮ ᱱᱟᱦᱟᱜ ᱢᱮᱱᱟᱜ ᱠᱚᱣᱟ᱾ ᱱᱤᱭᱟᱹ ᱫᱟᱫᱟ ᱢᱮᱱᱟᱜ ᱢᱚᱝᱜᱚᱞ ᱫᱟ᱾ ᱡᱚᱦᱟᱨ ᱜᱮ, ᱡᱚᱦᱟᱨ ᱜᱮ᱾ ᱞᱟᱹᱭ ᱢᱮ ᱢᱟ ᱠᱟᱹᱴᱤᱡ᱾ ᱨᱟᱹᱥᱠᱟᱹ ᱵᱩᱡᱷᱟᱹᱣᱮᱫᱼᱟ ᱪᱮ ᱵᱟᱝ? ᱨᱟᱹᱥᱠᱟᱹᱧ ᱵᱩᱡᱷᱟᱹᱣᱮᱫᱼᱟ᱾ ᱱᱤᱛᱚᱜ ᱜᱮᱞᱮ ᱦᱤᱡᱩᱜ ᱠᱟᱱᱟ ᱱᱚᱰᱮ᱾ ᱴᱷᱤᱠ, ᱴᱷᱤᱠ᱾ ᱦᱳᱭ᱾ ᱛᱚ ᱚᱱᱮ ᱚᱱᱠᱟ ᱱᱟᱦᱟᱜ᱾ ᱟᱨ ᱱᱚᱛᱮ ᱯᱮ ᱨᱟᱢᱫᱟᱥ, ᱱᱚᱰᱮ ᱚᱞᱚᱜᱚᱜ ᱠᱟᱱᱟ ᱜᱟᱭᱥ, ᱨᱟᱢᱫᱟᱥ᱾ ᱧᱮᱞ ᱫᱟᱲᱮᱭᱟᱜ ᱯᱮ, ᱱᱩᱭ ᱢᱤᱫᱴᱟᱝ ᱥᱟᱱᱛᱟᱲ ᱚᱞ ᱪᱤᱠᱤ ᱥᱴᱩᱰᱮᱱᱴ ᱠᱟᱱᱟᱭ᱾ ᱟᱵᱚ ᱥᱟᱱᱛᱟᱲ ᱡᱟᱦᱟᱸ ᱥᱟᱨᱱᱟ ᱫᱷᱚᱨᱚᱢ ᱢᱮᱱᱟᱜᱼᱟ, ᱡᱟᱦᱟᱸ ᱪᱤ ᱚᱱᱟ ᱚᱞ ᱪᱤᱠᱤ ᱟᱲᱟᱝ ᱡᱟᱦᱟᱸ ᱟᱵᱚ ᱥᱟᱱᱛᱟᱲ ᱦᱚᱲ ᱫᱚ ᱱᱤᱦᱟᱹᱛ ᱜᱮ ᱪᱮᱫ ᱫᱚᱨᱠᱟᱨ᱾ ᱱᱚᱜᱼᱚᱭ ᱪᱮᱫ ᱚᱞ ᱟᱠᱟᱱᱟ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱦᱩᱭᱩᱜ ᱠᱟᱱᱟ ᱟᱡᱟᱜ ᱧᱩᱛᱩᱢ ᱚᱞ ᱟᱠᱟᱱᱟ ᱨᱟᱢᱫᱟᱥ ᱢᱮᱱᱛᱮ, ᱧᱮᱞ ᱫᱟᱲᱮᱭᱟᱜ ᱠᱟᱱᱟ ᱯᱮ᱾ ᱱᱩᱭ ᱠᱟᱱᱟ᱾ ᱢᱮᱱᱟᱜᱼᱟ, ᱫᱟᱜ ᱯᱩᱨᱟᱹ ᱦᱤᱡᱩᱜ ᱠᱟᱱᱟ, ᱦᱟᱞᱠᱟ ᱦᱤᱡᱩᱜ ᱠᱟᱱᱟ᱾ ᱠᱤᱪᱷᱩ ᱢᱮᱱ ᱫᱟᱲᱮᱭᱟᱜ ᱟᱢ ᱟᱢᱟᱜ ᱵᱞᱚᱜ ᱨᱮ? ᱵᱞᱚᱜ ᱨᱮᱧ ᱢᱮᱱᱟ ᱱᱤᱱᱟᱹᱜ ᱜᱮ᱾ ᱛᱚ ᱢᱚᱫᱚᱨᱢᱩᱱᱤ ᱞᱮ ᱦᱮᱡ ᱟᱠᱟᱱᱟ, ᱤᱱᱡᱚᱭ ᱟᱞᱮ ᱯᱩᱨᱟᱹ᱾ ᱟᱯᱮ ᱦᱤᱡᱩᱜ ᱯᱮ᱾ ᱦᱤᱡᱩᱜ ᱯᱮ, ᱵᱷᱤᱡᱤᱴ ᱯᱮ, ᱢᱟᱱᱮ ᱡᱟᱭᱜᱟ ᱟᱹᱰᱤ ᱵᱮᱥᱟᱜ ᱠᱟᱱᱟ, ᱟᱹᱰᱤ ᱵᱮᱥ ᱡᱟᱭᱜᱟ ᱠᱟᱱᱟ, ᱢᱟᱱᱮ ᱡᱚᱴᱟᱣ ᱥᱟᱶ ᱦᱤᱡᱩᱜ ᱟᱹᱰᱤ ᱢᱟᱱᱮ ᱨᱟᱹᱥᱠᱟᱹ, ᱱᱚᱣᱟ ᱫᱟᱬᱟ ᱡᱟᱭᱜᱟ ᱟᱹᱰᱤ ᱵᱮᱥ ᱡᱟᱭᱜᱟ ᱠᱟᱱᱟ᱾ ᱛᱚ ᱦᱤᱡᱩᱜ ᱯᱮ, ᱴᱷᱤᱠ ᱜᱮᱭᱟ ᱛᱚᱵᱮ ᱢᱟ᱾ ᱪᱮᱫ ᱞᱮᱠᱟ ᱯᱮ ᱵᱩᱡᱷᱟᱹᱣᱮᱫᱼᱟ ᱞᱟᱹᱭ ᱯᱮ? ᱱᱚᱰᱮ ᱱᱟᱥᱮᱱᱟᱜ ᱟᱯᱮ ᱵᱞᱚᱜ ᱨᱮᱯᱮ ᱦᱤᱡᱩᱜᱼᱟ᱾ ᱪᱮᱫ ᱵᱞᱚᱜ ᱧᱩᱛᱩᱢ? ᱨᱟᱢᱫᱟᱥ ᱵᱞᱚᱜ᱾ ᱱᱩᱭ ᱠᱩᱞᱤ ᱧᱚᱜᱮ ᱢᱮ, ᱠᱩᱞᱤ ᱧᱚᱜᱮ ᱢᱮ᱾ ᱪᱮᱫ ᱞᱮᱠᱟ ᱵᱩᱡᱷᱟᱹᱣᱮᱫᱼᱟ ᱯᱮ ᱱᱚᱰᱮ ᱦᱮᱡ ᱟᱛᱮ? ᱵᱮᱥ ᱜᱮ ᱵᱩᱡᱷᱟᱹᱣᱮᱫᱼᱟ? ᱢᱟᱱᱮ ᱡᱟᱭᱜᱟ ᱪᱮᱫ ᱞᱮᱠᱟ ᱯᱮ ᱵᱩᱡᱷᱟᱹᱣ ᱠᱮᱜᱼᱟ? ᱟᱹᱰᱤ ᱵᱮᱥ ᱜᱮ, ᱴᱷᱤᱠ ᱜᱮᱭᱟ ᱛᱚᱵᱮ᱾ ᱳᱭᱮᱥᱴ ᱵᱮᱝᱜᱚᱞ ᱦᱮᱡ ᱟᱛᱮ ᱪᱮᱫ ᱞᱮᱠᱟᱢ ᱵᱩᱡᱷᱟᱹᱣᱮᱫᱼᱟ? ᱱᱟᱯᱟᱭ ᱜᱮ᱾ ᱴᱷᱤᱠ ᱜᱮᱭᱟ ᱛᱚᱵᱮ, ᱢᱟ ᱛᱚᱵᱮ ᱢᱟᱲᱟᱝ ᱵᱷᱤᱰᱤᱭᱳ ᱨᱮᱵᱚᱱ ᱧᱟᱯᱟᱢ ᱠᱟᱱᱟ᱾ ᱱᱤᱛᱚᱜ ᱦᱚᱸ ᱢᱮᱱᱟᱜ ᱞᱮᱜᱮ ᱱᱟᱦᱟᱜ ᱥᱤ ᱵᱤᱪ ᱨᱮᱜᱮ, ᱟᱨ ᱱᱚᱰᱮ ᱢᱚᱫᱷᱩᱨᱵᱚᱱᱤ ᱨᱮᱜᱮ᱾ ᱟᱨ ᱱᱩᱭ ᱫᱟᱫᱟ ᱱᱟᱦᱟᱜ ᱢᱮᱱᱟᱭᱟ, ᱠᱟᱹᱴᱤᱡ ᱮ ᱨᱚᱲ ᱧᱚᱜᱟ, ᱠᱷᱮᱴᱚ ᱢᱟᱪᱷᱟ ᱛᱮ ᱠᱟᱹᱴᱤᱡ ᱨᱚᱲ ᱧᱚᱜ ᱢᱮ᱾ ᱟᱵᱚ ᱪᱮᱫ ᱞᱮᱠᱟ ᱵᱚᱱ ᱦᱮᱡ ᱟᱠᱟᱱᱟ ᱱᱟᱦᱟᱜ? ᱱᱤᱛᱚᱜ ᱮᱱᱟᱝ ᱥᱮᱛᱟᱜ ᱨᱮᱵᱚ ᱥᱮᱴᱮᱨ ᱟᱠᱟᱱᱟ, ᱤᱱᱟᱹ 6:30 ᱯᱟᱠᱷᱟ ᱯᱟᱠᱷᱤ᱾ ᱟᱫᱚ ᱟᱨ ᱠᱚ ᱢᱮᱱ ᱞᱮᱫ ᱛᱟᱦᱮᱸ ᱫᱚ, ᱟᱫᱚ ᱟᱹᱰᱤ ᱪᱮᱦᱨᱟ ᱵᱩᱡᱷᱟᱹᱜ ᱠᱟᱱᱟ ᱪᱮ ᱱᱚᱣᱟ ᱢᱚᱫᱚᱨᱢᱩᱱᱤ ᱨᱮᱦᱚᱸ᱾ ᱦᱳᱭ᱾ ᱦᱟᱱᱛᱮ ᱵᱳᱴ ᱠᱚ ᱧᱮᱞᱚᱜ ᱠᱟᱱᱟ ᱟᱨ ᱦᱚᱲ ᱠᱚ ᱟᱹᱰᱤ ᱥᱚᱠᱛᱚ ᱠᱚ ᱯᱷᱳᱴᱳ ᱵᱟᱲᱟᱜ ᱠᱟᱱᱟ᱾ ᱟᱨ ᱱᱚᱛᱮ ᱨᱮ ᱱᱟᱦᱟᱜ ᱢᱮᱱᱟᱜ, ᱠᱟᱹᱴᱤᱡ ᱞᱟᱹᱭ ᱧᱚᱜ ᱢᱟ᱾ ᱦᱟᱸᱰᱮ ᱠᱟᱹᱴᱤᱡ ᱞᱟᱹᱭ ᱧᱚᱜ ᱢᱮᱥᱮ᱾ ᱱᱚᱛᱮ ᱵᱟᱝ ᱧᱟᱢᱚᱜᱼᱟ? ᱵᱟᱝ ᱧᱟᱢᱚᱜᱼᱟ? ᱤᱧ ᱪᱮᱫ ᱤᱧ ᱞᱟᱹᱭᱟ? ᱪᱮᱫ ᱮᱢ ᱞᱟᱹᱭᱟ? ᱪᱮᱫ ᱮᱢ ᱞᱟᱹᱭᱟ? ᱞᱟᱹᱭ ᱧᱚᱜ ᱢᱮ ᱠᱟᱹᱴᱤᱡ᱾ ᱞᱟᱭᱤᱠ ᱠᱮᱭᱟ ᱯᱮ, ᱞᱟᱭᱤᱠ ᱠᱟᱨᱚ ᱢᱮᱱᱟ, ᱞᱟᱭᱤᱠ ᱠᱟᱨᱚ, ᱞᱟᱭᱤᱠ ᱠᱟᱨᱚ᱾ ᱱᱚᱝᱠᱟ ᱱᱤᱛᱚᱜ ᱱᱟᱜ ᱨᱩᱣᱟᱹᱲ ᱦᱩᱭᱩᱜᱼᱟ, ᱟᱨᱦᱚᱸ ᱫᱤᱜᱷᱟ ᱱᱟᱜ ᱪᱟᱞᱟᱣ ᱦᱩᱭᱩᱜᱼᱟ, ᱚᱸᱰᱮ ᱜᱮ ᱡᱚᱛᱚᱣᱟᱜ ᱡᱚᱢ ᱧᱩ ᱠᱚ ᱦᱩᱭᱩᱜᱼᱟ, ᱟᱨ ᱥᱟᱢᱟᱱ ᱠᱚ ᱡᱚᱛᱚ ᱞᱮ ᱵᱟᱹᱜᱤ ᱦᱚᱴᱚ ᱠᱟᱜᱼᱟ᱾ ᱦᱮᱸ, ᱴᱷᱤᱠ, ᱴᱷᱤᱠ᱾ ᱯᱚᱨᱮ ᱯᱷᱟᱭᱱᱟᱞ ᱜᱟᱭᱤᱥ, ᱱᱤᱛᱚᱜ ᱦᱟᱱᱟ ᱵᱚᱥ ᱥᱴᱮᱱᱰ ᱞᱮ ᱥᱮᱴᱮᱨ ᱠᱟᱱᱟ᱾ ᱛᱚ ᱪᱮᱫ ᱵᱚᱥ ᱥᱴᱮᱱᱰ ᱠᱟᱱᱟ, ᱪᱮᱫ ᱚᱠᱟ ᱤᱭᱟᱹ ᱠᱟᱱᱟ ᱵᱟᱹᱧ ᱵᱟᱲᱟᱭᱟ, ᱳᱭᱮᱥᱴ ᱵᱮᱝᱜᱚᱞ ᱠᱟᱱᱟ᱾ ᱛᱚ ᱦᱮᱡ ᱠᱟᱱᱟᱞᱮ ᱟᱨ ᱱᱚᱛᱮ ᱨᱮ ᱱᱟᱦᱟᱜ ᱫᱟᱹᱛᱟᱹᱱᱤ ᱵᱟᱲᱟᱜ ᱟᱞᱮ ᱥᱮ ᱪᱮᱫ ᱞᱮᱠᱟ ᱱᱤᱛᱚᱜ ᱱᱟᱦᱟᱜ᱾ ᱟᱨ ᱱᱚᱛᱮ ᱨᱮ ᱢᱮᱱᱟᱜ ᱠᱚᱣᱟ ᱱᱟᱦᱟᱜ, ᱟᱨ ᱱᱚᱛᱮ ᱨᱮ ᱵᱚᱥ ᱠᱚ ᱟᱹᱰᱤ ᱜᱟᱱ ᱛᱤᱸᱜᱩ ᱟᱠᱟᱱᱟ, ᱴᱩᱨᱤᱥᱴ ᱠᱚ ᱦᱮᱡ ᱟᱠᱟᱱᱟ ᱟᱹᱰᱤ ᱜᱟᱱ ᱯᱤᱠᱱᱤᱠ ᱵᱟᱞᱟ᱾ ᱛᱚ ᱪᱚᱞᱚ ᱟᱵᱚ ᱦᱚᱸ ᱧᱮᱞ ᱟᱹᱜᱩ ᱠᱚᱣᱟ ᱪᱮᱫ ᱞᱮᱠᱟ ᱱᱟᱦᱟᱜ᱾ ᱵᱚᱥ ᱠᱚ ᱛᱤᱸᱜᱩ ᱟᱠᱟᱱᱟ ᱟᱨ ᱢᱟᱲᱟᱝ ᱥᱮᱫ ᱞᱮ ᱥᱮᱱᱚᱜ ᱠᱟᱱᱟ ᱱᱟᱦᱟᱜ, ᱛᱟᱲᱟᱢ ᱟᱠᱟᱞᱮ᱾ ᱟᱨ ᱪᱚᱞᱚ ᱧᱮᱞ ᱠᱚᱣᱟ ᱵᱚᱱ ᱟᱵᱚ ᱦᱚᱸ᱾ ᱛᱚ ᱱᱚᱜᱼᱚ ᱱᱤᱝᱠᱟᱹ ᱢᱮᱱᱟᱜᱼᱟ᱾ ᱯᱷᱟᱭᱱᱟᱞ ᱜᱟᱭᱤᱥ, ᱱᱤᱛᱚᱜ ᱱᱟᱦᱟᱜ ᱥᱚᱢᱩᱫᱨᱚ ᱨᱮᱞᱮ ᱩᱢᱩᱜ ᱠᱟᱱᱟ, ᱫᱚᱨᱭᱟ ᱨᱮ᱾ ᱛᱚ ᱱᱚᱜᱼᱚ ᱱᱤᱝᱠᱟᱹ ᱱᱟᱦᱟᱜ ᱰᱷᱮᱣ ᱠᱚ ᱦᱤᱡᱩᱜ ᱠᱟᱱᱟ ᱱᱟᱦᱟᱜ᱾ ᱛᱚ ᱡᱟᱹᱥᱛᱤ ᱡᱤᱞᱤᱧ ᱫᱚ ᱵᱟᱞᱮ ᱵᱚᱞᱚ ᱠᱟᱱᱟ᱾ ᱟᱨ ᱱᱚᱛᱮ ᱨᱮ ᱢᱮᱱᱟᱜ ᱞᱮᱭᱟ ᱟᱹᱰᱤ ᱥᱟᱸᱜᱮ᱾